ᱵᱤᱦᱟᱨ ᱵᱷᱟᱜᱚᱞᱯᱩᱨ ᱱᱚᱣᱜᱟᱪᱤᱭᱟ ᱥᱴᱮᱥᱚᱱ ᱨᱮᱱᱟᱜ ᱟᱢᱵᱮᱫᱠᱚᱨ ᱱᱚᱜᱚᱨ ᱮᱠᱥᱯᱨᱮᱥ ᱠᱷᱚᱱ ᱥᱤᱟᱨᱯᱤᱮᱯᱷ 42 ᱜᱚᱴᱟᱝ ᱵᱚᱨᱟ ᱠᱚ ᱧᱟᱢ ᱟᱠᱟᱫᱟ, ᱡᱟᱦᱟᱸ ᱨᱮ 935 ᱜᱚᱴᱟᱝ ᱦᱚᱨᱚ ᱠᱚ ᱧᱟᱢ ᱟᱠᱟᱫ ᱠᱚᱣᱟ᱾ ᱥᱟᱶᱛᱮ ᱢᱚᱬᱮ ᱜᱚᱴᱟᱝ ᱛᱤᱨᱞᱟᱹ ᱥᱟᱶᱛᱮ ᱮᱭᱟᱭ ᱜᱚᱴᱟᱝ ᱦᱚᱲ ᱠᱚ ᱮᱨᱮᱥᱴ ᱟᱠᱟᱫ ᱠᱚᱣᱟ᱾ ᱵᱤᱦᱟᱨ ᱯᱚᱱᱚᱛ ᱨᱮᱭᱟᱜ ᱱᱚᱵᱜᱟᱪᱷᱤᱭᱟ ᱨᱮ ᱥᱤᱟᱨᱯᱤᱮᱯᱷ ᱠᱚ ᱛᱤᱦᱤᱧ ᱪᱟᱞᱟᱣᱮᱱ ᱧᱤᱫᱟᱹ 19:305 ᱟᱢᱵᱮᱫᱠᱚᱨ ᱱᱚᱜᱚᱨ ᱮᱠᱥᱯᱨᱮᱥ ᱴᱨᱮᱱ ᱨᱮ ᱛᱩᱱᱠᱷᱤ ᱞᱮᱫᱼᱟ ᱠᱚ᱾ ᱤᱱᱟᱹ ᱛᱟᱭᱚᱢ 42 ᱜᱚᱴᱟᱝ ᱵᱚᱨᱟ ᱨᱮ 935 ᱜᱚᱴᱟᱝ ᱦᱚᱨᱚ ᱠᱚ ᱧᱟᱢ ᱟᱠᱟᱫ ᱠᱚᱣᱟ᱾ ᱥᱟᱶᱛᱮ ᱩᱛᱛᱚᱨ ᱯᱨᱚᱫᱮᱥ ᱯᱚᱱᱚᱛ ᱨᱮᱱ ᱢᱚᱬᱮ ᱜᱚᱴᱮᱡ ᱛᱤᱨᱞᱟᱹ ᱥᱟᱶᱛᱮ ᱟᱴ ᱜᱚᱴᱟᱝ ᱦᱚᱲ ᱠᱚ ᱮᱨᱮᱥᱴ ᱟᱠᱟᱫ ᱠᱚᱣᱟ᱾ ᱱᱚᱣᱟ ᱟᱴ ᱜᱚᱴᱟᱝ ᱢᱩᱫᱽᱨᱮ ᱢᱤᱫ ᱦᱚᱲ ᱫᱚ ᱵᱤᱦᱟᱨ ᱨᱮᱱᱟᱜ ᱯᱩᱨᱱᱤᱭᱟ ᱦᱚᱱᱚᱛ ᱨᱮᱱ ᱠᱟᱱᱟᱭ᱾ ᱮᱨᱮᱥᱴ ᱟᱠᱟᱱ ᱦᱚᱲ ᱠᱚᱣᱟᱜ ᱧᱩᱛᱩᱢ ᱫᱚ ᱦᱩᱭᱩᱜ ᱠᱟᱱᱟ ᱜᱳᱱᱟᱨ ᱠᱩᱢᱟᱨ, ᱡᱟᱦᱟᱸᱭ ᱫᱚ ᱯᱩᱨᱱᱤᱭᱟ ᱨᱮᱱ ᱠᱟᱱᱟᱭ᱾ ᱤᱱᱟᱹ ᱛᱟᱭᱚᱢ ᱚᱢᱚᱨ ᱠᱩᱢᱟᱨ, ᱥᱤᱵᱟ ᱠᱩᱢᱟᱨ, ᱞᱤᱡᱟ, ᱥᱟᱱᱛᱤ, ᱠᱩᱥᱢᱟ ᱥᱟᱶᱛᱮ ᱟᱨᱦᱚᱸ ᱩᱱᱠᱩ ᱡᱟᱦᱟᱸᱭ ᱢᱮᱱᱟᱜ ᱟᱠᱟᱫ ᱠᱚᱣᱟ, ᱩᱱᱠᱩ ᱩᱛᱛᱚᱨ ᱯᱨᱚᱫᱮᱥ ᱨᱮᱭᱟᱜ ᱥᱟᱦᱟᱨᱟᱱᱯᱩᱨ ᱨᱮᱱ ᱠᱟᱱᱟ ᱠᱚ᱾ ᱥᱤᱟᱨᱯᱤᱮᱯᱷ ᱨᱮᱱ ᱤᱱᱥᱯᱮᱠᱴᱚᱨ ᱢᱨᱤᱱᱟᱞ ᱠᱩᱢᱟᱨ ᱮ ᱞᱟᱹᱭ ᱠᱮᱫᱟᱭ, ᱠᱚᱱᱴᱨᱳᱞ ᱨᱩᱢ ᱨᱮ ᱱᱩᱠᱩ ᱦᱚᱲ ᱠᱚᱣᱟᱜ ᱠᱷᱚᱵᱚᱨ ᱮ ᱧᱟᱢ ᱞᱮᱫᱟᱭ᱾ ᱤᱱᱟᱹ ᱛᱟᱭᱚᱢ ᱱᱚᱣᱜᱟᱪᱷᱤ ᱨᱮᱱ ᱯᱷᱚᱨᱮᱥᱴ ᱰᱤᱯᱟᱨᱴᱢᱮᱱᱴ ᱱᱚᱣᱟ ᱨᱮᱭᱟᱜ ᱠᱷᱚᱵᱚᱨ ᱠᱚ ᱞᱟᱹᱭᱟᱫ ᱠᱚ ᱛᱟᱦᱮᱱᱟ᱾ नौगछिया रेलवे सुरक्षा बल द्वारा के इंस्पेक्टर साहब श्री मृणाल जी द्वारा सूचित किया गया कि नौगछिया स्टेशन पर उत्तर प्रदेश से एक एक्सप्रेस ट्रेन में कछुआ के तस्करों को पता चला है, जो 42 बोरे में कछुआ पकड़ कर लाए जा रहे हैं। हम लोग को सूचना दिया गया कि यथाशीघ्र आप लोग स्टेशन आए, हम लोग मिलजुल कर कछुआ पकड़ा जाए। ᱩᱱᱠᱩ ᱡᱟᱦᱟᱸ ᱛᱤᱱᱟᱹᱜ ᱦᱚᱲ ᱠᱚ ᱮᱨᱮᱥᱴ ᱠᱟᱜ ᱠᱚᱣᱟ, ᱩᱱᱠᱩ ᱠᱩᱞᱤ ᱠᱩᱠᱞᱤ ᱛᱟᱭᱚᱢ ᱩᱱᱠᱩᱣᱟᱜ ᱞᱟᱹᱭ ᱡᱮ ᱱᱩᱠᱩ ᱦᱚᱨᱚ ᱵᱟᱝᱜᱟᱞ ᱦᱚᱨᱛᱮ ᱮᱴᱟᱜ ᱫᱤᱥᱚᱢ ᱨᱮ ᱠᱩᱞ ᱨᱮᱭᱟᱜ ᱯᱞᱟᱱᱤᱝ ᱛᱟᱦᱮᱸ ᱠᱟᱱᱟ᱾ ᱱᱩᱠᱩ ᱦᱚᱨᱚ ᱨᱮᱭᱟᱜ ᱜᱚᱱᱚᱝ ᱫᱚ 20 ᱞᱟᱠᱷ ᱴᱟᱠᱟ ᱛᱮ ᱟᱹᱠᱷᱨᱤᱧ ᱨᱮᱭᱟᱜ ᱯᱞᱟᱱᱤᱝ ᱦᱚᱸ ᱛᱟᱦᱮᱸ ᱠᱟᱱᱟ ᱢᱮᱱᱛᱮ᱾ ᱱᱚᱵᱜᱟᱪᱷᱤᱭᱟ ᱠᱷᱚᱱᱟᱜ ᱥᱩᱨᱮᱱᱫᱨᱚ ᱥᱚᱨᱮᱱᱟᱜ ᱨᱤᱯᱳᱨᱴ, ᱴᱨᱟᱭᱤᱵᱽ ᱴᱤᱵᱷᱤ᱾